ᱮ ᱯᱟᱹᱱᱰᱤᱛ, ᱤᱧ ᱫᱚᱧ ᱟᱢᱴᱟᱣᱟᱭ ᱠᱟᱱᱟ᱾ ᱥᱤᱧ ᱧᱤᱫᱟᱹᱧ ᱪᱚᱜ ᱵᱮᱨ ᱟᱢᱟ᱾ ST Vikram Vlog. ᱱᱩᱭ ᱛᱤᱨᱭᱳ ᱢᱚᱦᱤᱞᱟ ᱠᱮᱥ ᱨᱮ ᱫᱷᱚᱢᱠᱤ ᱮᱢᱟᱭ ᱠᱟᱱᱟ᱾ ᱵᱟᱲᱟᱭᱟᱢ, ᱤᱧ ᱛᱤᱱᱟᱹᱜ ᱫᱟᱜ ᱨᱤᱱᱤᱡ ᱦᱟᱹᱠᱩ ᱠᱟᱹᱱᱟᱹᱧ? ᱦᱟᱹᱠᱤᱢ ᱩᱠᱤᱞ ᱤᱧ ᱪᱤᱱᱦᱟᱹ ᱦᱚᱲ᱾ ᱧᱩᱛᱩᱢᱟᱱ ᱩᱠᱤᱞ ᱫᱩᱵᱨᱟᱡᱽ ᱠᱤᱥᱠᱩ ᱧᱩᱛᱩᱢ ᱮᱢ ᱟᱸᱡᱚᱢ ᱟᱠᱟᱫᱟ? ᱦᱮᱸ? ᱩᱱᱤ ᱫᱚ ᱦᱩᱭᱩᱜ ᱠᱟᱱᱟ ᱤᱧᱤᱡ ᱜᱤᱞᱟᱥ ᱢᱮᱴ, ᱜᱤᱞᱟᱥ ᱢᱮᱴ᱾ ᱤᱧ ᱫᱚ ᱪᱤᱞᱤ ᱦᱚᱸ ᱵᱟᱹᱧ ᱵᱚᱨᱚ ᱟᱠᱚᱣᱟ᱾ ᱢᱤᱫ ᱫᱷᱟᱣ ᱨᱮ ᱠᱮ ᱠᱚ ᱠᱟᱛᱮᱧ ᱟᱲᱟᱜ ᱢᱮᱭᱟ᱾ ᱱᱤᱛ ᱜᱮ ᱠᱚᱨᱟᱣ ᱠᱟᱛᱮᱧ ᱧᱮᱞ ᱦᱚᱪᱚ ᱢᱮᱭᱟ᱾ ᱠᱮ ᱠᱚ ᱠᱟᱛᱮᱧ ᱟᱲᱟᱜ ᱢᱮᱭᱟ᱾ ᱱᱤᱛ ᱜᱮ ᱠᱚᱨᱟᱣ ᱠᱟᱛᱮᱧ ᱧᱮᱞ ᱦᱚᱪᱚ ᱢᱮᱭᱟ᱾ ᱮ ᱯᱟᱹᱱᱰᱤᱛ, ᱤᱧ ᱫᱚᱧ ᱟᱢᱴᱟᱣᱟᱭ ᱠᱟᱱᱟ᱾ ᱡᱷᱟᱴᱟ ᱫᱟᱨᱮ ᱫᱚ ᱵᱚᱸᱜᱟ ᱵᱩᱨᱩ ᱥᱚᱢᱟᱱ᱾ ᱱᱚᱝᱠᱟ ᱟᱞᱚᱢ ᱠᱩᱪᱤᱛᱨᱚ ᱛᱤᱧᱟ, ᱢᱮᱛᱟᱢ ᱠᱟᱱᱟ᱾ ᱟᱨ ᱵᱟᱝᱠᱷᱟᱱ ᱫᱷᱚᱨᱚᱢ ᱪᱷᱟᱹᱭᱞᱟᱹ ᱠᱚᱛᱮᱢ ᱪᱷᱤᱲᱟᱹᱝᱚᱜᱼᱟ᱾ ᱪᱷᱟᱹᱭᱞᱟᱹ ᱨᱮᱦᱚᱸ ᱠᱷᱤᱞᱟᱹ ᱨᱮᱦᱚᱸ ᱵᱟᱹᱧ ᱵᱚᱫᱚᱞᱟ ᱦᱮᱨᱮ᱾ ᱱᱚᱜᱼᱚᱭ ᱱᱚᱰᱮ ᱜᱤᱛᱤᱡ ᱡᱚᱝ ᱢᱮ᱾ ᱱᱚᱜᱼᱚᱭ ᱛᱩᱠᱤᱭᱟᱹ ᱦᱚᱸ ᱵᱟᱝ ᱠᱟᱛᱮ᱾ ᱮ ᱯᱟᱹᱱᱰᱤᱛ, ᱦᱮ ᱪᱚᱴ ᱪᱟᱸᱫᱚ, ᱦᱮ ᱢᱟᱨᱟᱝ ᱵᱩᱨᱩ, ᱱᱚᱣᱟ ᱦᱟᱲᱟᱢ ᱡᱚᱱᱢᱚ ᱨᱮ ᱪᱮᱫᱟᱜ ᱱᱚᱝᱠᱟᱢ ᱮ ᱠᱚᱧ ᱠᱟᱱᱟ ᱢᱟᱥᱮ? ᱦᱟᱲᱟᱢ ᱡᱚᱱᱢᱚ ᱨᱮ ᱵᱟᱯᱞᱟ ᱫᱚ ᱤᱧᱤᱧ ᱵᱷᱮᱡᱟ ᱞᱮᱫ ᱢᱮᱭᱟ, ᱱᱤᱛᱚᱜ ᱫᱚ ᱪᱚᱴ ᱪᱟᱸᱫᱚᱢ ᱡᱚᱦᱟᱨᱟᱭ ᱠᱟᱱᱟ᱾ ᱦᱳᱭ, ᱛᱚᱵᱮ ᱠᱷᱟᱱ ᱢᱟ, ᱱᱚᱰᱮ ᱜᱮ ᱜᱤᱛᱤᱡ ᱡᱚᱝ ᱠᱟᱱᱟ᱾ ᱱᱚᱰᱮ ᱜᱮ ᱢᱚᱥᱟᱨᱤ ᱟᱠᱟᱦᱟᱹᱧ ᱢᱮ᱾ ᱢᱚᱥᱟᱨᱤ ᱵᱟᱝᱠᱷᱟᱱ ᱱᱚᱰᱮ ᱫᱚ ᱵᱟᱢ ᱜᱤᱛᱤᱡ ᱫᱟᱲᱮᱭᱟᱜᱼᱟ ᱱᱚᱣᱟ ᱵᱟᱦᱨᱮ ᱨᱮ᱾ ᱱᱩᱠᱩ ᱥᱮᱬᱟ ᱥᱤᱠᱲᱤᱡ ᱦᱚᱸ ᱟᱹᱰᱤ ᱡᱳᱨ ᱢᱮᱱᱟᱜ ᱠᱚᱣᱟ᱾ ᱠᱟᱭᱫᱟ ᱥᱮᱬᱟ ᱞᱟᱹᱭ ᱞᱟᱹᱭ ᱛᱮᱠᱚ ᱞᱟᱜᱟᱣ ᱦᱩᱭᱩᱜ ᱛᱤᱧ ᱜᱮᱭᱟ᱾ ᱥᱮᱬᱟ ᱱᱩᱠᱩ ᱵᱟᱡᱟᱨᱤᱭᱟᱹ ᱥᱤᱠᱲᱤᱡ ᱦᱚᱸ ᱫᱚ ᱥᱩᱭ ᱞᱮᱠᱟ᱾ ᱚᱠᱟᱨᱮ ᱢᱤᱫ ᱫᱷᱟᱣ ᱠᱚ ᱜᱮᱨ ᱢᱮᱭᱟ, ᱮᱸᱜᱟᱛᱮ ᱜᱟᱹᱫᱩᱨ ᱜᱟᱹᱫᱩᱨ ᱛᱮᱢ ᱠᱮ ᱠᱚ ᱵᱷᱟᱜᱟᱣ ᱜᱚᱫᱚᱜᱼᱟ᱾ ᱟᱨᱦᱚᱸ ᱠᱚ ᱞᱟᱜᱟᱣ ᱫᱤᱧ ᱮᱸᱜᱟᱛᱮ᱾ ᱪᱮᱫ ᱤᱧ ᱞᱟᱹᱭ ᱠᱮᱭᱟ? ᱢᱚᱥᱟᱨᱤ ᱵᱷᱤᱛᱨᱤ ᱨᱮᱢ ᱜᱤᱛᱤᱡᱟ᱾ ᱟᱫᱚ? ᱫᱟᱜ ᱞᱮᱠᱟ ᱪᱩᱯᱩᱫ ᱢᱮ ᱨᱮ, ᱢᱤᱫ ᱴᱷᱚᱯ ᱵᱟᱭ ᱡᱚᱨᱚᱜᱼᱟ᱾ ᱪᱮᱫ ᱮᱢ ᱞᱟᱹᱭ ᱠᱮᱭᱟ? ᱢᱚᱥᱟᱨᱤ ᱵᱷᱤᱛᱨᱤ ᱨᱮᱢ ᱜᱤᱛᱤᱡᱟ᱾ ᱮᱛᱮ ᱵᱟᱞᱟ, ᱢᱚᱥᱟᱨᱤ ᱢᱟ ᱢᱤᱫᱴᱤᱡ ᱜᱮᱭᱟ, ᱵᱟᱨᱭᱟ ᱢᱚᱥᱟᱨᱤ ᱧᱟᱢᱟ ᱚᱠᱟᱨᱮ? ᱤᱧ ᱠᱚᱫᱚ ᱵᱟᱹᱧ ᱟᱹᱜᱩ ᱫᱟᱲᱮᱭᱟᱢᱟ᱾ ᱱᱚᱜᱼᱚᱭ ᱱᱚᱰᱮ ᱜᱤᱛᱤᱡ ᱡᱚᱝ ᱢᱮ᱾ ᱚᱱᱮ ᱴᱩᱠᱟᱹ ᱟᱹᱜᱩ ᱠᱟᱛᱮ ᱤᱧ ᱫᱚᱧ ᱩᱴᱷᱟᱹᱣ ᱡᱚᱝ ᱠᱟᱱᱟ᱾ ᱮ ᱯᱟᱹᱰᱨᱤ, ᱯᱟᱹᱰᱨᱤ, ᱮ ᱯᱟᱹᱰᱨᱤ, ᱟᱞᱚᱢ ᱵᱟᱹᱜᱤ ᱦᱚᱴᱚᱣᱟᱹᱧᱟ᱾ ᱤᱧ ᱥᱟᱶ ᱨᱮᱜᱮ ᱜᱤᱛᱤᱡ ᱡᱚᱝ ᱢᱮ ᱯᱟᱹᱰᱨᱤ, ᱟᱞᱚᱢ ᱵᱟᱹᱜᱤ ᱦᱚᱴᱚᱣᱟᱹᱧᱟ᱾ ᱟᱨ ᱵᱟᱝᱠᱷᱟᱱ ᱤᱧ ᱜᱚᱡ ᱩᱛᱟᱹᱨᱚᱜᱼᱟ ᱯᱟᱹᱰᱨᱤ᱾ ᱠᱟᱱᱛᱷᱟ ᱞᱚᱴᱚᱡ ᱯᱟᱸᱡᱟᱨ ᱯᱚᱴᱚᱡ ᱦᱟᱲᱟᱢ, ᱢᱤᱫ ᱵᱟᱹᱴᱤ ᱫᱟᱠᱟᱢ ᱛᱚᱜᱚᱡ ᱟᱠᱟᱱᱟ, ᱢᱮᱫ ᱛᱟᱢ ᱫᱚ ᱵᱟᱝ ᱨᱚᱰᱚᱡᱚᱜ ᱠᱟᱱᱟ ᱵᱟᱝ? ᱪᱟᱹᱴᱩ ᱡᱚᱝ ᱢᱮ᱾ ᱮ ᱯᱟᱹᱰᱨᱤ, ᱦᱮᱡ ᱮᱱᱟ ᱯᱟᱹᱰᱨᱤ᱾ ᱟᱪᱪᱷᱟ, ᱱᱚᱣᱟ ᱢᱟ ᱠᱷᱮᱧ ᱠᱷᱮᱧ ᱵᱮᱢᱟᱨ ᱢᱟ ᱫᱤᱱᱟᱹᱢ ᱦᱤᱞᱳᱜ ᱵᱟᱝ ᱩᱰᱩᱠᱚᱜ ᱛᱟᱢᱟ᱾ ᱥᱮᱛᱟᱜ ᱵᱮᱲᱟ ᱦᱚᱸ ᱱᱟᱯᱟᱭ ᱛᱮᱜᱮ ᱠᱚᱪᱤᱨᱤᱢ ᱵᱤᱫᱟᱹᱭᱤᱧᱟ᱾ ᱠᱚᱪᱤᱨᱤ ᱠᱷᱚᱱᱤᱧ ᱨᱩᱣᱟᱹᱲ ᱦᱮᱡ ᱞᱮᱱᱠᱷᱟᱱ ᱞᱟᱸᱫᱟ ᱞᱟᱸᱫᱟ ᱢᱚᱪᱟᱛᱮ ᱞᱚᱞᱚ ᱫᱟᱠᱟ ᱩᱛᱩ ᱤᱥᱤᱱ ᱠᱟᱛᱮ ᱞᱚᱞᱚ ᱞᱚᱞᱚᱢ ᱮᱢ ᱜᱚᱫ ᱮᱱ ᱛᱟᱦᱮᱸᱫ᱾ ᱢᱮᱱᱠᱷᱟᱱ ᱧᱤᱫᱟᱹ ᱵᱮᱲᱟ ᱜᱤᱛᱤᱡ ᱚᱠᱛᱚ ᱠᱷᱟᱱ ᱱᱚᱣᱟ ᱢᱟ ᱠᱷᱮᱧ ᱠᱷᱮᱧ ᱵᱮᱢᱟᱨ ᱪᱮᱫᱟᱜ ᱩᱰᱩᱠᱚᱜ ᱠᱟᱱ ᱛᱟᱢᱟ? ᱪᱮᱫᱟᱜ ᱢᱟᱥᱮ ᱱᱚᱝᱠᱟᱢ ᱠᱩᱪᱤᱛ ᱨᱚᱧᱡᱚᱱᱤᱧ ᱠᱟᱱᱟ? ᱟᱫᱚ ᱪᱮᱫ ᱦᱩᱱᱟᱹᱝ? ᱥᱤᱧ ᱧᱤᱫᱟᱹᱧ ᱪᱚᱜ ᱵᱟᱲᱟ ᱟᱢᱟ? ᱮ ᱯᱟᱹᱰᱨᱤ, ᱪᱮᱫᱟᱜ ᱱᱚᱝᱠᱟᱢ ᱨᱟᱹᱜᱤᱜ ᱠᱟᱱᱟ ᱢᱟᱥᱮ? ᱫᱤᱱᱟᱹᱢ ᱦᱤᱞᱳᱜ ᱱᱚᱝᱠᱟ ᱪᱮᱫᱟᱜ ᱮᱢ ᱠᱮ ᱠᱚᱧ ᱠᱟᱱᱟ? ᱩᱞ ᱟᱢᱥᱤ ᱞᱮᱠᱟ ᱦᱚᱲᱢᱚ ᱦᱟᱥᱟ ᱛᱟᱢ ᱵᱟᱹᱭᱥᱟᱹᱣ ᱪᱟᱵᱟᱭᱮᱱᱟ, ᱨᱚᱦᱚᱲ ᱡᱚᱡᱚ ᱞᱮᱠᱟᱢ ᱴᱷᱚᱠᱚ ᱴᱷᱚᱠᱚ ᱪᱟᱵᱟᱭᱮᱱᱟ᱾ ᱪᱮᱫ ᱠᱚ ᱥᱟᱫᱟᱨᱟᱢ ᱠᱟᱱ ᱫᱚ? ᱟᱫᱚ ᱵᱟᱹᱧ ᱵᱟᱛᱟᱣᱟ᱾ ᱡᱟᱦᱟᱸ ᱛᱤᱱᱟᱹᱜ ᱴᱟᱠᱟ ᱜᱮ ᱠᱷᱚᱨᱪᱚ ᱦᱚᱪᱚᱣᱟᱭ, ᱱᱚᱣᱟ ᱦᱟᱲᱟᱢ ᱦᱚᱲᱢᱚ ᱰᱟᱺᱜᱩᱣᱟᱹ ᱨᱩᱣᱟᱹᱲ ᱞᱟᱹᱜᱤᱫ ᱛᱮ ᱥᱚᱱᱰᱚ ᱢᱟᱨᱠᱟ ᱨᱟᱱᱤᱧ ᱡᱚᱢᱟ, ᱵᱷᱤᱴᱟᱢᱤᱱᱤᱧ ᱡᱚᱢᱟ᱾ ᱩᱱ ᱡᱚᱦᱚᱜ ᱱᱟ ᱚᱲᱟᱜ ᱵᱷᱤᱛᱨᱤ ᱨᱤᱧ ᱜᱤᱛᱤᱡ ᱦᱚᱪᱚ ᱟᱢᱟ᱾ ᱟᱸᱜᱟ ᱟᱹᱭᱩᱵ ᱤᱧ ᱦᱚᱦᱚ ᱟᱢᱟ, "ᱮ ᱜᱚ, ᱚᱠᱟᱨᱮ ᱢᱮᱱᱟᱢᱟ? ᱫᱮᱞᱟ ᱥᱤᱧ ᱥᱩᱨ ᱛᱮ ᱦᱤᱡᱩᱜ ᱢᱮ᱾" ᱞᱟᱞᱟ ᱞᱟᱞᱟ ᱫᱟᱠᱟ ᱞᱩ ᱠᱟᱛᱮ ᱱᱚᱜᱼᱚᱭ ᱱᱚᱣᱟ ᱤᱧᱟᱜ ᱛᱤ ᱛᱮ ᱟᱫᱚ ᱠᱟᱱᱟ ᱢᱮᱱᱠᱷᱟᱱ ᱪᱮᱬᱮ ᱦᱚᱯᱚᱱ ᱞᱮᱠᱟ᱾ ᱯᱟᱹᱰᱨᱤ! ᱚᱦᱚᱨᱮ ᱯᱟᱹᱰᱨᱤ! ᱤᱭᱟ! ᱚᱦᱚᱨᱮ ᱯᱟᱹᱰᱨᱤ! ᱩᱱᱟᱹᱜ ᱫᱤᱱ ᱛᱟᱭᱚᱢ ᱟᱢᱟᱜ ᱢᱚᱪᱟ ᱠᱷᱚᱱ ᱱᱚᱣᱟ ᱥᱤᱵᱤᱞ ᱟᱲᱟᱝ ᱟᱸᱡᱚᱢ ᱠᱮᱫ ᱛᱟᱭᱚᱢ ᱢᱚᱱᱮ ᱛᱤᱧ ᱢᱟ ᱯᱩᱨᱟᱹ ᱠᱮ ᱠᱚ ᱩᱛᱟᱹᱨᱮᱱ ᱛᱤᱧᱟ᱾ ᱚᱦᱚᱨᱮ ᱨᱩᱯᱨᱟᱱᱤ! ᱚᱦᱚᱨᱮ ᱥᱩᱨᱩᱡᱽᱢᱩᱱᱤ! ᱚᱦᱚᱨᱮ ᱪᱟᱸᱫᱽᱢᱩᱱᱤ! ᱮᱠᱟᱝ ᱞᱩᱴᱤ, ᱪᱟᱨᱮᱡ ᱢᱩ, ᱦᱟᱣ ᱰᱟᱸᱰᱟ, ᱦᱚᱲᱢᱚ, ᱮᱠᱟᱝ ᱞᱩᱴᱤ, ᱪᱟᱨᱮᱡ ᱢᱩ, ᱦᱟᱣ ᱰᱟᱸᱰᱟ, ᱦᱚᱲᱢᱚ, ᱵᱟᱹᱧ ᱵᱟᱹᱜᱤᱭᱟᱢ ᱛᱤᱧᱟ ᱜᱚ, ᱥᱩᱨᱩᱡᱽᱢᱩᱱᱤ ᱨᱟᱱᱤ ᱜᱚ, ᱵᱟᱹᱧ ᱵᱟᱹᱜᱤᱭᱟᱢ ᱛᱤᱧᱟ, ᱵᱟᱹᱧ ᱵᱟᱹᱜᱤᱭᱟᱢ ᱛᱤᱧᱟ ᱜᱚ, ᱥᱩᱨᱩᱡᱽᱢᱩᱱᱤ ᱨᱟᱱᱤ ᱜᱚ, ᱵᱟᱹᱧ ᱵᱟᱹᱜᱤᱭᱟᱢ ᱛᱤᱧᱟ᱾ ᱦᱟᱯᱮ, ᱦᱟᱯᱮ᱾ ᱠᱟᱛᱷᱟ᱾ ᱤᱧ ᱪᱮᱫ ᱤᱧ ᱞᱟᱹᱭᱮᱫ ᱛᱟᱦᱮᱸ ᱢᱟᱥᱮ? ᱪᱮᱫ ᱠᱟᱛᱷᱟ? ᱩᱱᱤ ᱪᱤᱞᱤ ᱠᱚ ᱩᱠᱤᱞᱟ? ᱪᱤᱞᱤ, ᱪᱤᱞᱤ, ᱪᱤᱞᱤ ᱩᱱᱤ ᱟᱵᱚ? ᱚ, ᱩᱱᱤ ᱥᱟᱱᱛᱟᱲ ᱩᱠᱤᱞᱟᱜ ᱠᱟᱛᱷᱟᱢ ᱞᱟᱹᱭᱮᱫᱟ? ᱚ, ᱩᱱᱤ ᱫᱩᱵᱨᱟᱡᱽ ᱠᱤᱥᱠᱩᱣᱟᱜ ᱠᱟᱛᱷᱟᱢ ᱞᱟᱹᱭᱮᱫᱟ? ᱦᱳᱭ, ᱦᱳᱭ, ᱩᱱᱤᱭᱟᱜ ᱠᱟᱛᱷᱟ ᱜᱮ᱾ ᱮ ᱜᱚ, ᱩᱱᱤ ᱟᱡᱤᱡ ᱮᱨᱟ ᱫᱚ ᱪᱮᱫ ᱞᱮᱠᱟᱭ ᱜᱚᱡ ᱮᱱᱟ ᱢᱟᱥᱮ? ᱟᱡᱤᱡ ᱮᱨᱟ ᱪᱮᱫ ᱠᱟᱛᱮ ᱜᱚᱡ ᱮᱱᱟ? ᱦᱳᱭ᱾ ᱦᱮᱸ, ᱤᱱᱠᱟᱹᱛᱮ, ᱢᱟᱱᱮ, ᱤᱱᱠᱟᱹ ᱛᱮᱫᱚ ᱵᱟᱭ ᱜᱚᱡ ᱟᱠᱟᱱᱟ᱾ ᱟᱫᱚ? ᱩᱱᱤ ᱫᱩᱵᱨᱟᱡᱽ ᱜᱮ ᱯᱮᱴᱮᱨ ᱜᱚᱡ ᱠᱟᱛᱮ ᱯᱷᱮᱱ ᱨᱮ ᱟᱠᱟ ᱞᱮᱫᱮ ᱛᱟᱦᱮᱸᱫ᱾ ᱟᱢ ᱪᱮᱫ ᱥᱟᱹᱨᱤᱢ ᱞᱟᱹᱭᱮᱜᱼᱟ? ᱟᱪᱪᱷᱟ, ᱪᱮᱫ ᱠᱷᱟᱹᱞᱤᱢ ᱞᱟᱹᱭᱮᱜᱼᱟ? ᱟᱢᱟᱜ ᱚᱱᱟ ᱵᱟᱨᱭᱟ ᱢᱮᱫ ᱛᱮᱢ ᱧᱮᱞ ᱟᱠᱟᱫ ᱞᱮᱠᱟ ᱠᱷᱟᱹᱞᱤ ᱞᱟᱹᱭ ᱜᱚᱫ ᱠᱮᱭᱟᱭ ᱪᱮᱫ? ᱯᱷᱮᱱ ᱨᱮ ᱟᱠᱟ ᱠᱟᱛᱮ ᱜᱚᱡ ᱠᱮᱫᱮᱭᱟ᱾ ᱮᱭ, ᱟᱞᱜᱟ ᱫᱚ ᱪᱮᱫ ᱮ ᱢᱮᱱᱮᱫ? ᱵᱟᱝ, ᱟᱞᱜᱟ ᱫᱚ ᱪᱮᱫ? ᱭᱟ, ᱚᱱᱟ ᱵᱩᱫᱷᱤ ᱫᱚ ᱚᱠᱚᱭ ᱮᱢᱟᱫᱮ ᱛᱟᱦᱮᱸᱫ? ᱚᱱᱟ ᱠᱚᱨᱮ ᱵᱩᱫᱷᱤ ᱤᱧ ᱮᱢᱟᱫᱮ ᱛᱟᱦᱮᱸᱫ᱾ ᱟᱢᱮᱢ ᱮᱢᱟᱫᱮ ᱛᱟᱦᱮᱸᱫ? ᱟᱨ ᱵᱟᱠᱷᱟᱱ ᱫᱚ᱾ ᱟᱢᱟᱜ ᱚᱱᱟ ᱥᱚᱞᱟ ᱵᱚᱦᱚᱜ ᱨᱮ ᱩᱱᱟᱹᱜ ᱵᱩᱫᱷᱤ ᱛᱟᱢ ᱢᱮᱱᱟᱜᱼᱟ? ᱵᱚᱦᱚᱜ ᱨᱮ ᱪᱟᱵᱟ ᱠᱮᱫᱟ ᱢᱤᱫᱴᱮᱱ ᱵᱩᱫᱷᱤ ᱫᱚ ᱩᱱᱤ ᱵᱚᱦᱚᱜ ᱨᱮ᱾ ᱮᱭ, ᱟᱨ ᱢᱤᱫᱴᱤᱡ ᱠᱟᱛᱷᱟ᱾ ᱮᱭ, ᱦᱟᱯᱮ, ᱦᱟᱯᱮ, ᱦᱟᱯᱮ᱾ ᱮᱭ, ᱮᱭ, ᱠᱚᱧ᱾ ᱟᱪᱪᱷᱟ, ᱱᱚᱣᱟ ᱠᱟᱛᱷᱟ ᱢᱟ ᱫᱩᱵᱨᱟᱡᱽ ᱠᱤᱥᱠᱩ ᱟᱨ ᱤᱧ ᱥᱩᱢᱩᱝ ᱵᱟᱰᱟᱭ ᱛᱟᱦᱮᱸᱫ᱾ ᱛᱮᱦᱮᱧ ᱟᱢᱮᱢ ᱵᱟᱰᱟᱭ ᱠᱮᱜᱼᱟ᱾ ᱮᱭ, ᱡᱮᱢᱚᱱ ᱱᱚᱣᱟ ᱠᱟᱛᱷᱟ ᱫᱚ ᱚᱠᱚᱭ ᱴᱷᱮᱱ ᱦᱚᱸ ᱟᱞᱚᱢ ᱞᱟᱹᱭ ᱵᱟᱲᱟᱭᱟ, ᱦᱳᱭ᱾ ᱵᱟᱝᱟ, ᱵᱟᱝᱟ᱾ ᱟᱨ ᱵᱟᱝᱠᱷᱟᱱ ᱫᱩᱵᱨᱟᱡᱽ ᱠᱤᱥᱠᱩ ᱢᱤᱫ ᱫᱷᱟᱣ ᱨᱮ ᱮᱭᱟᱭ ᱠᱚ ᱠᱟᱛᱮ ᱟᱲᱟᱜ ᱤᱧᱟ᱾ ᱤᱧ ᱫᱚ ᱪᱤᱞᱤ ᱦᱩᱰᱤᱧ ᱦᱩᱰᱤᱧ ᱜᱤᱫᱽᱨᱟᱹ ᱢᱚᱱᱮ ᱠᱤᱫᱤᱧᱟ ᱥᱮ ᱠᱩᱝᱠᱤ ᱯᱟᱜᱽᱞᱤ ᱢᱚᱱᱮ ᱠᱤᱫᱤᱧᱟ? ᱱᱚᱣᱟ ᱠᱟᱛᱷᱟ ᱜᱚᱴᱟ ᱴᱚᱞᱟᱧ ᱞᱟᱹᱭ ᱟᱹᱪᱩᱨᱟ, ᱤᱧ ᱫᱚ ᱚᱠᱟ ᱴᱷᱮᱱ ᱦᱚᱸ ᱵᱟᱹᱧ ᱞᱟᱹᱭᱟ᱾ ᱦᱳᱭ, ᱦᱳᱭ, ᱮᱭ, ᱟᱨ ᱢᱤᱫᱴᱤᱡ ᱠᱟᱛᱷᱟ, ᱩᱱᱤ ᱟᱹᱛᱩ ᱴᱚᱞᱟ ᱥᱮᱫ ᱠᱷᱚᱱᱮᱢ ᱟᱹᱜᱩ ᱞᱮᱫᱮ, ᱩᱱᱤ ᱠᱩᱲᱤ ᱜᱤᱫᱽᱨᱟᱹ ᱫᱚ ᱪᱮᱫ ᱠᱟᱹᱢᱤ ᱨᱮᱢ ᱞᱟᱜᱟᱣ ᱠᱮᱫᱮᱭᱟ? ᱚ, ᱩᱱᱤ ᱠᱩᱲᱤ ᱜᱤᱫᱽᱨᱟᱹ ᱢᱟ ᱪᱮᱫ ᱠᱟᱹᱢᱤ ᱨᱮ ᱞᱟᱜᱟᱣ ᱟᱠᱟᱫᱮ, ᱚᱱᱟ ᱠᱟᱛᱷᱟ ᱜᱮᱛᱚ? ᱟᱸᱡᱚᱢ ᱢᱮ᱾ ᱱᱚᱣᱟ ᱠᱟᱛᱷᱟ ᱠᱚ ᱟᱸᱡᱚᱢ ᱥᱟᱱᱟᱭᱮᱫ ᱢᱮᱠᱷᱟᱱ, ᱫᱮᱞᱟ ᱚᱲᱟᱜ ᱵᱷᱤᱛᱤᱨ ᱨᱮ ᱦᱤᱡᱩᱜ ᱢᱮ᱾ ᱢᱤᱢᱤᱫᱴᱟᱝ ᱫᱚ ᱡᱷᱚᱛᱚ ᱠᱟᱛᱷᱟᱧ ᱞᱟᱹᱭᱟᱢᱟ᱾ ᱱᱩᱭ ᱥᱮᱬᱟ ᱰᱩᱢᱵᱩ ᱦᱟᱹᱵᱤᱞᱫᱟᱨ ᱪᱮᱛᱟᱱ ᱨᱮ ᱱᱟᱥᱮᱱᱟᱜ ᱯᱟᱹᱛᱭᱟᱹᱣ ᱵᱟᱹᱱᱩᱜ ᱟᱱ ᱛᱤᱧᱟ᱾ ᱛᱤᱨᱮ ᱦᱮᱡ ᱠᱟᱛᱮ ᱚᱠᱟ ᱫᱟᱱᱟᱝ ᱠᱷᱚᱱ ᱟᱹᱛᱤᱧ ᱠᱟᱜᱼᱟ, ᱵᱟᱝ ᱞᱟᱹᱭᱚᱜᱼᱟ᱾ ᱫᱮᱞᱟ, ᱚᱱᱟ ᱠᱚ ᱠᱟᱛᱷᱟ ᱟᱸᱡᱚᱢ ᱠᱟᱛᱮ ᱵᱷᱤᱛᱤᱨ ᱥᱮᱱ ᱦᱤᱡᱩᱜ ᱢᱮ᱾ ᱫᱮᱞᱟ, ᱫᱮᱞᱟ, ᱫᱮᱞᱟ᱾ ᱮᱭ! ᱪᱮᱫ ᱠᱷᱟᱹᱛᱤᱨᱮᱢ ᱜᱚᱦᱚᱲ ᱠᱟᱹᱭ ᱠᱟᱱᱟ ᱵᱷᱤᱛᱤᱨ ᱛᱮ? ᱟᱹᱵᱤᱱ ᱞᱟᱹᱜᱤᱫ ᱛᱮ ᱦᱮᱡ ᱟᱠᱟᱱᱟᱹᱧ ᱛᱷᱟᱱᱟ ᱵᱟᱹᱜᱤ ᱠᱟᱛᱮ᱾ ᱛᱩᱝᱜᱤᱨᱟᱢ ᱫᱟ! ᱯᱟᱸᱰᱨᱤ! ᱛᱩᱝᱜᱤᱨᱟᱢ ᱫᱟ! ᱯᱟᱸᱰᱨᱤ! ᱯᱟᱸᱰᱨᱤ! ᱛᱩᱝᱜᱤᱨᱟᱢ ᱫᱟ! ᱯᱟᱸᱰᱨᱤ! ᱮᱭ, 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 ᱮᱭ! Brake, brake, brake. ᱵᱮᱨᱮᱠ ᱟᱠᱟᱱᱟ, ᱵᱷᱤᱸᱫᱟᱹᱲᱚᱜᱼᱟ ᱵᱤᱱ, ᱵᱨᱮᱠ ᱛᱟᱵᱤᱱ, ᱵᱨᱮᱠ ᱛᱟᱵᱤᱱ, ᱵᱨᱮᱠ ᱛᱟᱵᱤᱱ᱾ ᱮᱭ! ᱥᱟᱞᱟ ᱢᱤᱦᱩ ᱞᱮᱠᱟ ᱪᱟᱭᱞᱚᱢ ᱛᱩᱞ ᱠᱟᱛᱮ ᱯᱤᱰᱷᱟᱹᱣ ᱪᱟᱞᱟᱜ ᱠᱟᱱ ᱫᱚ, ᱠᱟᱛᱷᱟ ᱪᱮᱫ? ᱦᱮᱸ? ᱧᱮᱞᱟᱢ? ᱱᱤᱛ ᱜᱮ ᱠᱚᱨᱟᱣ ᱠᱟᱛᱮᱧ ᱧᱮᱞ ᱦᱚᱪᱚ ᱢᱮᱭᱟ᱾ ᱦᱮᱭ! ᱪᱮᱫ ᱮᱢ ᱞᱟᱹᱭ ᱠᱮᱜᱼᱟ? ᱪᱮᱫ ᱮᱢ ᱢᱮᱱ ᱠᱮᱜᱼᱟ? ᱵᱟᱝᱟ, ᱵᱟᱝᱟ, ᱪᱮᱫ ᱮᱢ ᱢᱮᱱ ᱠᱮᱜᱼᱟ? ᱢᱤᱥᱨᱟ ᱫᱚ ᱪᱤᱞᱤ ᱢᱤᱦᱩ ᱞᱮᱠᱟ ᱧᱮᱞᱚᱜ ᱠᱟᱱᱟ? ᱮᱭ, ᱮᱭ, ᱚᱠᱚᱭ ᱫᱚᱢ ᱢᱤᱥᱨᱟᱭᱟ? ᱚᱠᱚᱭ? ᱮᱨᱟ ᱛᱟᱢ ᱯᱟᱹᱱᱰᱨᱤ᱾ ᱦᱮᱸ? ᱮᱨᱟ ᱛᱤᱧ ᱯᱟᱹᱱᱰᱨᱤ ᱫᱚ ᱟᱢ ᱢᱤᱥᱨᱟ? ᱦᱮᱸ᱾ ᱛᱚᱵᱮ ᱠᱷᱟᱱ ᱟᱢ ᱫᱚ ᱪᱤᱞᱤ ᱦᱤᱨᱲᱤᱧ ᱠᱚᱲᱟᱢ ᱦᱩᱭᱩᱜᱼᱟ ᱥᱮ ᱵᱟᱦᱟ ᱦᱚᱧᱦᱟᱨᱤᱧ ᱮᱢ ᱦᱩᱭᱩᱜᱼᱟ? ᱵᱟᱦᱟ ᱦᱚᱧᱦᱟᱨ ᱨᱮ᱾ ᱦᱮᱸ? ᱜᱚᱰ ᱟᱹᱢᱟᱹᱧ᱾ ᱭᱮᱥ᱾ ᱮᱭ, ᱩᱰᱩᱠᱚᱜ ᱢᱮ ᱥᱟᱲᱟ᱾ ᱮᱭ, ᱪᱷᱟᱴᱠᱟ ᱫᱩᱣᱟᱹᱨ ᱠᱷᱚᱱ ᱩᱰᱩᱠᱚᱜ ᱢᱮ᱾ ᱚᱠᱚᱭ? ᱟᱢ ᱭᱟ, ᱟᱢ᱾ ᱪᱮᱫᱟᱜ? ᱪᱮᱫᱟᱜ? ᱮᱭ, ᱟᱹᱞᱤᱧ ᱛᱤᱨᱤ ᱯᱩᱨᱩᱥ ᱨᱮᱱᱟᱜ ᱮᱴᱠᱮᱴᱚᱬᱮ ᱟᱹᱞᱤᱧ ᱛᱮᱜᱮ ᱞᱤᱧ ᱥᱚᱡᱷᱮ ᱠᱮᱜᱼᱟ᱾ ᱟᱢ ᱞᱮᱠᱟᱱ ᱵᱤᱪᱟᱹᱨᱤᱭᱟᱹ ᱥᱩᱥᱟᱹᱨᱤ ᱠᱚᱫᱚ ᱞᱟᱹᱠᱛᱤ ᱵᱟᱹᱱᱩᱜ ᱟᱱᱟᱝ᱾ ᱩᱰᱩᱠᱚᱜ ᱢᱮ᱾ ᱛᱮᱦᱮᱧ ᱠᱷᱚᱱ ᱡᱮᱢᱚᱱ ᱤᱧᱟᱹᱜ ᱪᱷᱟᱴᱠᱟ ᱫᱩᱣᱟᱹᱨ ᱜᱮ ᱟᱞᱚᱢ ᱞᱮᱵᱮᱫᱟ᱾ ᱭᱟ, ᱩᱰᱩᱠᱚᱜ ᱢᱮ ᱞᱚᱜᱚᱱ᱾ ᱧᱮᱞᱟᱢ? ᱱᱤᱛ ᱜᱮ ᱠᱚᱨᱟᱣ ᱠᱟᱛᱮ ᱧᱮᱞ ᱦᱚᱪᱚ ᱢᱮᱭᱟ᱾ ᱥᱟᱞᱟ ᱯᱩᱞᱤᱥ ᱠᱚ ᱱᱚᱜᱼᱚᱭ ᱵᱟᱲᱟᱢ, ᱱᱚᱣᱟ ᱮᱨᱤᱭᱟ ᱯᱟᱲᱟ ᱤᱧᱟᱹᱜ ᱯᱟᱲᱟᱜ ᱠᱟᱱᱟ᱾ ᱦᱮᱸ, ᱥᱤᱞᱯᱤᱧ ᱠᱟᱯᱟᱴ ᱛᱮ ᱨᱟᱹᱯᱩᱫ ᱠᱟᱛᱮ ᱚᱲᱟᱜ ᱵᱷᱤᱛᱨᱤᱧ ᱵᱚᱞᱚᱱ ᱠᱟᱱᱟ᱾ ᱥᱮᱭᱟ ᱪᱩᱸᱫ ᱞᱮᱠᱟᱧ ᱦᱚᱴᱟᱜ ᱛᱩᱫᱮᱫ ᱠᱚᱣᱟ ᱟᱥᱟᱢᱤ᱾ ᱤᱱᱟᱹ ᱛᱟᱭᱚᱢ ᱤᱧ ᱟᱨᱮᱥᱴ ᱮᱫ ᱠᱚᱣᱟ᱾ ᱥᱟᱞᱟ, ᱤᱧ ᱦᱚᱸ ᱱᱚ ᱮᱱᱴᱨᱤ᱾ ᱰᱩᱝᱜᱤᱨᱟᱢ ᱫᱟ᱾ ᱯᱟᱹᱱᱰᱨᱤ᱾ ᱰᱩᱝᱜᱤᱨᱟᱢ ᱫᱟ᱾ ᱯᱟᱹᱱᱰᱨᱤ᱾ ᱮᱭ, ᱮᱭ, ᱰᱩᱝ ᱰᱩᱝ ᱪᱩᱯ ᱜᱮ᱾ ᱴᱷᱤᱠ ᱜᱮ᱾ ᱮᱭ, ᱢᱤᱫ ᱯᱟᱹᱱᱰᱨᱤᱭᱟᱜ ᱡᱚᱦᱟᱨ ᱪᱮᱫ ᱠᱷᱟᱹᱛᱤᱨᱮᱢ ᱜᱮᱨ ᱠᱮᱫᱮᱭᱟ? ᱜᱮᱨ ᱫᱚ ᱵᱟᱝ᱾ ᱱᱚᱣᱟ ᱫᱚᱠᱚ ᱢᱮᱛᱟᱜᱼᱟ ᱪᱚᱜ ᱪᱩᱢᱢᱟ᱾ ᱦᱮᱸ᱾ ᱤᱝᱞᱤᱥ ᱛᱮᱫᱚ ᱠᱤᱥ᱾ ᱯᱟᱹᱱᱰᱨᱤ! ᱮᱭ, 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 ᱮᱭ! ᱛᱤᱨᱮ ᱱᱚᱣᱟ ᱵᱤᱴᱤ ᱫᱚ ᱤᱝᱞᱤᱥ ᱛᱮ ᱨᱚᱲᱮᱢ ᱪᱮᱫ ᱦᱩᱭ ᱠᱮᱫ ᱜᱮᱭᱟ? ᱦᱮᱸ? ᱤᱝᱞᱤᱥ ᱯᱨᱚᱯᱷᱮᱥᱚᱨ ᱴᱷᱮᱱ ᱯᱟᱲᱦᱟᱣ ᱞᱮᱱᱠᱷᱟᱱ ᱤᱝᱞᱤᱥ ᱨᱮᱱᱟᱜ ᱠᱳᱱᱳ ᱰᱟᱣᱩᱴ ᱜᱮ ᱵᱟᱝ ᱛᱟᱦᱮᱱᱟ᱾ ᱦᱮᱸ? ᱦᱮᱸ, ᱱᱩᱭ ᱫᱚ ᱤᱧᱤᱡ ᱱᱟᱢᱵᱟᱨ 1 ᱥᱴᱩᱰᱮᱱᱴ᱾ ᱢᱟᱱᱮ ᱥᱮᱪᱮᱫᱤᱭᱟᱹ᱾ ᱮᱭ, ᱮᱭ, ᱮᱭ! ᱵᱮᱥᱚᱨᱚᱢᱤᱭᱟᱹ, ᱱᱤᱡᱮ ᱡᱩᱣᱟᱹ, ᱥᱟᱞᱟ ᱵᱩᱰᱷᱤ ᱜᱟᱹᱭ ᱦᱚᱯᱚᱱ᱾ ᱢᱤᱫ ᱜᱷᱟᱹᱲᱤ ᱞᱟᱦᱟ ᱨᱮ ᱟᱢᱤᱡ ᱢᱮᱥᱨᱟ ᱢᱮᱱᱛᱮᱢ ᱞᱟᱹᱭ ᱠᱟᱱ ᱛᱟᱦᱮᱸᱫ, ᱱᱤᱛ ᱠᱷᱟᱱ ᱜᱮ ᱟᱢ ᱥᱴᱩᱰᱮᱱᱴ ᱮ ᱦᱩᱭ ᱜᱚᱫ ᱮᱱᱟ᱾ ᱟᱨ ᱢᱤᱫ ᱜᱷᱟᱹᱲᱤ ᱠᱷᱟᱱ ᱜᱮ ᱟᱢᱤᱡ ᱮᱨᱟ ᱢᱮᱱᱛᱮᱢ ᱞᱟᱹᱭᱟ᱾ ᱮᱭ ᱰᱩᱝ ᱰᱩᱝ ᱪᱚᱯᱮᱭᱟ᱾ ᱤᱧᱟᱹᱜ ᱵᱚᱦᱚᱜ ᱦᱟᱛᱟᱝ ᱟᱞᱚᱢ ᱞᱚᱞᱚ ᱦᱚᱪᱚᱭ ᱛᱤᱧᱟ ᱢᱮᱛᱟᱢ ᱠᱟᱱᱟ᱾ ᱟᱨ ᱵᱟᱝᱠᱷᱟᱱ ᱢᱤᱫ ᱫᱷᱟᱣ ᱨᱮ ᱠᱮ ᱠᱚ ᱠᱟᱹᱴᱤᱡ ᱟᱲᱟᱜ ᱢᱮᱭᱟ᱾